ᱪᱷᱟᱛᱟ ᱫᱟᱨᱮ ᱫᱚ ᱡᱟᱦᱟᱸ ᱨᱮᱜᱮ ᱛᱟᱦᱮᱱ, ᱩᱱᱤ ᱫᱚ ᱯᱟᱞᱮ ᱱᱟᱯᱟᱭ ᱛᱮᱜᱮ ᱛᱟᱦᱮᱱ ᱢᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚ ᱛᱮᱦᱮᱧᱟᱜ ᱵᱞᱚᱜ ᱨᱮᱫᱚ ᱱᱟᱦᱟᱜ ᱠᱤᱪᱷᱤ ᱜᱟᱱ ᱟᱹᱛᱩ ᱨᱮᱱᱟᱜ ᱱᱮᱣᱛᱟ ᱜᱤᱨᱟᱹ ᱵᱚᱱ ᱟᱹᱜᱩ ᱟᱠᱟᱫᱼᱟ᱾ ᱱᱤᱛᱚᱜ ᱢᱟ ᱱᱟᱦᱟᱜ ᱥᱯᱳᱨᱴᱥ ᱥᱤᱡᱤᱱ ᱠᱟᱱᱟ, ᱚᱱᱟ ᱤᱫᱤ ᱛᱮ ᱥᱯᱳᱨᱴᱥ ᱠᱚᱨᱮᱱᱟᱜ ᱜᱮ ᱱᱟᱦᱟᱜ ᱵᱚᱱ ᱱᱮᱣᱛᱟ ᱜᱤᱨᱟᱹ ᱵᱚᱱ ᱟᱹᱜᱩ ᱟᱠᱟᱫᱼᱟ᱾ 24th Annual Athletic Meet Gandhi ᱭᱩᱵᱚᱠ ᱥᱚᱝᱜᱷᱚ, ᱟᱹᱛᱩ ᱦᱩᱭᱩᱜ ᱠᱟᱱᱟ ᱠᱟᱥᱤᱰᱤ ᱠᱩᱞᱰᱤᱦᱟ, ᱯᱳᱥᱴ ᱦᱩᱭᱩᱜ ᱠᱟᱱᱟ ᱥᱩᱫᱚᱨᱥᱚᱱᱯᱩᱨ, PS ᱦᱩᱭᱩᱜ ᱠᱟᱱᱟ ᱜᱩᱨᱢᱟᱭᱥᱤᱬᱤ, ᱰᱤᱥᱴ ᱦᱩᱭᱩᱜ ᱠᱟᱱᱟ ᱢᱚᱭᱩᱨᱵᱷᱚᱸᱡᱽ, ᱳᱰᱤᱥᱟ᱾ 21 ᱯᱷᱮᱵᱽᱨᱩᱣᱟᱨᱤ 2025 ᱥᱩᱠᱨᱚᱵᱟᱨ ᱦᱤᱞᱳᱜ, ᱤᱱᱟᱹ ᱦᱤᱞᱳᱜ ᱫᱚ ᱱᱟᱦᱟᱜ ᱯᱷᱩᱴᱵᱚᱞ ᱴᱩᱨᱱᱟᱢᱮᱱᱴ ᱢᱮᱱᱟᱜᱼᱟ᱾ 22 ᱛᱟᱹᱨᱤᱠᱷ ᱫᱚ ᱱᱟᱦᱟᱜ ᱢᱮᱱᱟᱜᱼᱟ ᱠᱨᱤᱰᱟ ᱯᱨᱚᱛᱤᱡᱳᱜᱤᱛᱟ, 23 ᱛᱟᱹᱨᱤᱠᱷ ᱦᱚᱸ ᱱᱟᱦᱟᱜ ᱢᱮᱱᱟᱜᱼᱟ ᱠᱨᱤᱰᱟ ᱯᱨᱚᱛᱤᱡᱳᱜᱤᱛᱟ ᱜᱮ, ᱥᱟᱶᱛᱮ ᱧᱤᱫᱟᱹ ᱟᱸᱜᱟ ᱞᱮᱠᱟᱛᱮ ᱱᱟᱦᱟᱜ ᱢᱮᱱᱟᱜᱼᱟ ᱡᱟᱛᱨᱟ ᱟᱭᱳ ᱟᱧᱪᱟᱨ ᱚᱯᱮᱨᱟ᱾ ᱛᱚᱵᱮ 21, 22, 23, ᱯᱮ ᱫᱤᱱ ᱢᱮᱱᱟᱜᱼᱟ, ᱥᱩᱠᱨᱚᱵᱟᱨ, ᱥᱚᱱᱤᱵᱟᱨ, ᱨᱚᱵᱤᱵᱟᱨ᱾ ᱟᱨ 21 ᱛᱟᱹᱨᱤᱠᱷ ᱫᱚ ᱱᱟᱦᱟᱜ ᱢᱮᱱᱟᱜᱼᱟ ᱟᱫᱷᱟᱨ ᱠᱟᱨᱰ ᱯᱷᱩᱴᱵᱚᱞ ᱴᱩᱨᱱᱟᱢᱮᱱᱴ, ᱟᱨ ᱚᱱᱟ ᱨᱮᱱᱟᱜ ᱮᱱᱴᱨᱤ ᱯᱷᱤ ᱫᱚ ᱱᱟᱦᱟᱜ ᱦᱩᱭᱩᱜ ᱠᱟᱱᱟ 1500, ᱯᱷᱩᱞ ᱯᱮᱰ ᱜᱮ ᱱᱟᱦᱟᱜ᱾ ᱞᱤᱢᱤᱴᱮᱰ ᱴᱤᱢ ᱫᱚ 16ᱴᱤ ᱴᱤᱢ, ᱞᱤᱢᱤᱴᱮᱰ ᱴᱤᱢ ᱜᱮ ᱱᱟᱦᱟᱜ ᱚᱸᱰᱮ ᱫᱚ 16ᱴᱤ ᱴᱤᱢ᱾ ᱟᱨ ᱯᱷᱟᱥᱴ ᱯᱨᱟᱭᱤᱡᱽ ᱞᱮᱠᱟᱛᱮ ᱢᱮᱱᱟᱜᱼᱟ 12,000, ᱥᱮᱠᱮᱱᱰ ᱯᱨᱟᱭᱤᱡᱽ ᱞᱮᱠᱟᱛᱮ ᱢᱮᱱᱟᱜᱼᱟ 10,000᱾ ᱱᱚᱣᱟ ᱫᱚ ᱱᱟᱦᱟᱜ 21 ᱛᱟᱹᱨᱤᱠᱷ᱾ 22 ᱛᱟᱹᱨᱤᱠᱷᱟᱜ ᱫᱚ ᱠᱨᱤᱰᱟ ᱯᱨᱚᱛᱤᱡᱳᱜᱤᱛᱟ ᱠᱟᱱᱟ, ᱥᱟᱫᱷᱟᱨᱚᱱ ᱜᱮᱭᱟᱱ, 400 ᱢᱤᱴᱟᱨ ᱨᱮᱥ, ᱠᱩᱲᱤ ᱵᱚᱭᱦᱤᱱ ᱠᱚᱣᱟᱜ ᱠᱩᱜᱩᱰᱟ ᱞᱚᱲᱦᱟᱭ, ᱠᱮᱱᱰᱮᱞ ᱨᱮᱥ, ᱚᱝᱠᱚ ᱠᱚᱥᱟ, ᱵᱮᱞᱩᱱ ᱯᱷᱚᱴᱟ, ᱨᱮᱠᱚᱨᱰ ᱰᱮᱱᱥ, 400 ᱢᱤᱴᱟᱨ ᱫᱟᱹᱲ, ᱢᱮᱡᱤᱠ ᱮᱱᱰ ᱪᱮᱭᱟᱨ᱾ 22 ᱛᱟᱹᱨᱤᱠᱷ ᱫᱚ ᱱᱟᱦᱟᱜ ᱱᱚᱴᱤ ᱠᱷᱮᱞ ᱢᱮᱱᱟᱜᱼᱟ, ᱟᱨ 23 ᱛᱟᱹᱨᱤᱠᱷ ᱥᱟᱱᱰᱮ, ᱤᱱᱟᱹ ᱦᱤᱞᱳᱜ ᱱᱟᱦᱟᱜ ᱱᱚᱴᱤ ᱠᱷᱮᱞ ᱜᱮ ᱢᱮᱱᱟᱜᱼᱟ᱾ ᱛᱚ ᱯᱩᱭᱞᱩ ᱞᱮᱠᱟᱛᱮ ᱦᱩᱭᱩᱜ ᱠᱟᱱᱟ ᱴᱷᱤᱞᱤ ᱫᱤᱯᱤᱞ ᱠᱩᱲᱤ ᱵᱚᱭᱦᱤᱱ ᱠᱚᱣᱟᱜ, ᱟᱨ ᱚᱱᱟ ᱨᱮᱱᱟᱜ ᱯᱨᱟᱭᱤᱡᱽ ᱫᱚ ᱱᱟᱦᱟᱜ ᱦᱩᱭᱩᱜ ᱠᱟᱱᱟ ᱴᱷᱤᱞᱤ ᱜᱮ᱾ ᱟᱨ ᱥᱮᱠᱮᱱᱰ ᱨᱮ ᱢᱮᱱᱟᱜᱼᱟ 1500 ᱢᱤᱴᱟᱨ ᱫᱟᱹᱲ, ᱚᱱᱟ ᱨᱮᱫᱚ ᱢᱮᱱᱟᱜᱼᱟ ᱨᱩᱯᱟᱹ ᱦᱟᱨᱚ᱾ ᱛᱷᱟᱨᱰ ᱞᱮᱠᱟᱛᱮ ᱢᱮᱱᱟᱜᱼᱟ ᱵᱨᱩᱫᱷᱟ ᱢᱟᱱᱟᱝ ᱠᱚᱨᱮ 200 ᱢᱤᱴᱟᱨ ᱫᱟᱹᱲ, ᱚᱱᱟ ᱨᱮᱫᱚ ᱢᱮᱱᱟᱜᱼᱟ ᱢᱳᱵᱟᱭᱤᱞ ᱯᱨᱟᱭᱤᱡᱽ᱾ ᱯᱷᱳᱨᱛᱷ ᱨᱮᱫᱚ ᱢᱮᱱᱟᱜᱼᱟ ᱢᱤᱥ ᱠᱩᱞᱰᱷᱤᱭᱟᱹ, ᱚᱱᱟ ᱨᱮᱫᱚ ᱢᱮᱱᱟᱜᱼᱟ ᱰᱨᱮᱥᱤᱝ ᱴᱮᱵᱩᱞ᱾ ᱯᱷᱤᱯᱛᱷ ᱨᱮᱫᱚ ᱢᱮᱱᱟᱜᱼᱟ ᱢᱚᱦᱤᱞᱟ ᱥᱟᱭᱠᱮᱞ ᱨᱮᱥ, ᱚᱱᱟ ᱨᱮᱫᱚ ᱱᱟᱦᱟᱜ ᱢᱮᱱᱟᱜᱼᱟ ᱥᱟᱭᱠᱮᱞ ᱜᱮ ᱯᱨᱟᱭᱤᱡᱽ ᱫᱚ᱾ 6 ᱨᱮ ᱢᱮᱱᱟᱜᱼᱟ ᱞᱟᱠᱤ ᱜᱟᱨᱞ, 7 ᱨᱮ ᱢᱮᱱᱟᱜᱼᱟ ᱡᱷᱤᱞᱯᱤ ᱠᱷᱤᱭᱟ ᱠᱩᱲᱤ ᱵᱚᱭᱦᱤᱱ ᱠᱚᱣᱟᱜ ᱱᱟᱦᱟᱜ, ᱟᱨ ᱚᱱᱟ ᱨᱮᱫᱚ ᱯᱨᱟᱭᱤᱡᱽ ᱞᱮᱠᱟᱛᱮ ᱢᱮᱱᱟᱜᱼᱟ ᱥᱚᱱᱟᱯᱷᱩᱞᱤ᱾ 8 ᱨᱮ ᱢᱮᱱᱟᱜᱼᱟ ᱵᱟᱞᱴᱤ ᱨᱩ ᱵᱟᱭᱜᱚᱱ ᱠᱟᱰᱤᱵᱟ, ᱟᱨ ᱱᱚᱣᱟ ᱨᱮᱫᱚ ᱱᱟᱦᱟᱜ ᱠᱩᱲᱤ ᱵᱚᱭᱦᱤᱱ ᱠᱚᱣᱟᱜ ᱜᱮ, ᱚᱱᱟ ᱨᱮᱫᱚ ᱯᱨᱟᱭᱤᱡᱽ ᱞᱮᱠᱟᱛᱮ ᱢᱮᱱᱟᱜᱼᱟ ᱠᱟᱸᱥᱟ ᱞᱚᱴᱟ᱾ 9 ᱨᱮᱫᱚ ᱢᱮᱱᱟᱜᱼᱟ ᱯᱩᱨᱩᱥ ᱳ ᱢᱚᱦᱤᱞᱟᱝᱠᱚᱨ ᱫᱳᱣᱲ ᱯᱨᱚᱛᱤᱡᱳᱜᱤᱛᱟ, ᱯᱨᱟᱭᱤᱡᱽ ᱫᱚ ᱦᱩᱭᱩᱜ ᱠᱟᱱᱟ ᱠᱟᱪᱟ ᱟᱨ ᱥᱟᱹᱲᱤ᱾ ᱱᱚᱣᱟ ᱱᱚᱴᱤ ᱠᱷᱮᱞ ᱡᱟᱦᱟᱸ ᱞᱮᱠᱟ ᱪᱟᱵᱟᱜᱼᱟ, ᱤᱱᱟᱹ ᱯᱚᱨᱮ ᱛᱮᱜᱮ ᱱᱟᱦᱟᱜ ᱵᱩᱰᱷᱤ ᱜᱟᱹᱲᱤ ᱱᱟᱪᱚ ᱦᱚᱸ ᱮᱦᱚᱵ ᱤᱫᱤᱜᱼᱟ, ᱟᱨ ᱚᱱᱟ ᱨᱮᱫᱚ 30 ᱡᱚᱱ ᱠᱷᱚᱱ ᱡᱟᱹᱥᱛᱤ ᱛᱟᱦᱮᱸ ᱫᱚᱨᱠᱟᱨ᱾ ᱚᱱᱟ ᱨᱮ ᱯᱨᱟᱭᱤᱡᱽ ᱢᱮᱱᱟᱜᱼᱟ, ᱯᱷᱟᱥᱴ ᱯᱨᱟᱭᱤᱡᱽ 8,000, ᱥᱮᱠᱮᱱᱰ ᱯᱨᱟᱭᱤᱡᱽ 6,000, ᱛᱷᱟᱨᱰ ᱯᱨᱟᱭᱤᱡᱽ ᱞᱮᱠᱟᱛᱮ ᱢᱮᱱᱟᱜᱼᱟ 4000 ᱴᱟᱠᱟ᱾ ᱛᱚ 23 ᱛᱟᱹᱨᱤᱠᱷ ᱜᱮ ᱱᱟᱦᱟᱜ ᱱᱟᱭᱤᱴ ᱫᱷᱟᱢᱟᱠᱟ ᱦᱚᱸ ᱢᱮᱱᱟᱜᱼᱟ, ᱡᱟᱦᱟᱸ ᱱᱟᱦᱟᱜ ᱡᱟᱛᱨᱟ ᱟᱭᱳ ᱟᱧᱪᱟᱨ ᱚᱯᱮᱨᱟ᱾ ᱴᱷᱟᱶ ᱫᱚ ᱦᱩᱭᱩᱜ ᱠᱟᱱᱟ ᱠᱩᱞᱰᱤᱦᱟᱹ᱾ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱬᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ᱾ ᱮ ᱥᱳᱱᱟᱞᱤ, ᱤᱧ ᱢᱟ ᱪᱮᱫ ᱤᱧ ᱞᱟᱹᱭᱟ? ᱟᱢᱟᱜ ᱞᱮᱸᱜᱟ ᱛᱤ ᱨᱮ ᱥᱟᱱᱛᱟᱲ ᱥᱟᱶᱛᱟ ᱢᱮᱲᱦᱮᱫ ᱥᱟᱠᱚᱢ, ᱟᱢᱟᱜ ᱢᱚᱞᱚᱝ ᱨᱮ ᱥᱤᱨᱤ ᱠᱮᱥ ᱥᱤᱸᱫᱩᱨ, ᱟᱢ ᱫᱚ ᱪᱮᱫ ᱤᱧ ᱪᱷᱟᱰᱟ ᱠᱟᱛᱮ ᱮᱴᱟᱜ ᱨᱮᱢ ᱪᱟᱞᱟᱣ ᱠᱟᱱᱟ? ᱟᱨ ᱵᱟᱝ᱾ ᱮ ᱥᱳᱱᱟᱞᱤ, ᱤᱧ ᱦᱚᱲ ᱛᱮ ᱧᱮᱞ ᱮᱱᱟ᱾ ᱟᱢ ᱥᱚᱨᱯᱨᱟᱭᱤᱡᱽ ᱮᱢ ᱞᱟᱹᱜᱤᱫ᱾ ᱢᱮᱱᱠᱷᱟᱱ ᱟᱢ ᱱᱚᱝᱠᱟ ᱥᱚᱨᱯᱨᱟᱭᱤᱡᱽ ᱮᱢ ᱢᱮᱱᱛᱮ ᱤᱧ ᱫᱚ ᱵᱷᱟᱵᱤ ᱵᱟᱹᱧ ᱵᱷᱟᱵᱤ ᱞᱮᱫᱟ, ᱥᱳᱱᱟᱞᱤ᱾ ᱤᱧ ᱫᱚ ᱵᱷᱟᱵᱤ ᱵᱟᱹᱧ ᱵᱷᱟᱵᱤ ᱞᱮᱫᱟ᱾ ᱟᱢ ᱡᱟᱦᱟᱸ ᱵᱷᱟᱵᱤ ᱚᱱᱟ ᱠᱚ ᱡᱚᱛᱚ ᱵᱷᱩᱞ ᱜᱮᱭᱟ᱾ ᱱᱚᱣᱟ ᱡᱚᱱᱚᱢ ᱨᱮ ᱟᱢ ᱠᱷᱚᱱ ᱤᱧ ᱫᱚ ᱚᱠᱚᱭ ᱵᱟᱠᱚ ᱪᱷᱟᱰᱟ ᱫᱟᱲᱮᱭᱟᱹᱧᱟ᱾ ᱟᱨ ᱱᱚᱣᱟ ᱢᱮᱫ ᱛᱮ ᱡᱟᱦᱟᱸ ᱧᱮᱞᱟ ᱚᱱᱟ ᱫᱚ? ᱟᱢ ᱡᱟᱦᱟᱸ ᱢᱮᱫ ᱛᱮᱢ ᱧᱮᱞᱮᱜᱼᱟ, ᱚᱱᱟ ᱠᱚ ᱡᱚᱛᱚ ᱢᱤᱪᱷᱟᱹ ᱜᱮᱭᱟ᱾ ᱠᱷᱮᱞᱳᱰ ᱠᱟᱱᱟ᱾ ᱠᱷᱮᱞᱳᱰ ᱨᱮᱱᱟᱜ ᱥᱤᱸᱫᱩᱨ ᱜᱮ ᱱᱚᱣᱟ ᱨᱟᱹᱥᱤ ᱨᱮᱧ ᱦᱚᱨᱚᱜ ᱟᱠᱟᱫᱟ᱾ ᱤᱧ ᱵᱟᱵᱟ ᱢᱤᱫᱴᱮᱱ ᱵᱞᱟᱰ ᱠᱮᱱᱥᱟᱨ᱾ ᱱᱚᱣᱟ ᱜᱮ ᱛᱟᱭ ᱡᱟᱦᱟᱸ ᱞᱟᱥᱴ᱾ ᱛᱤᱱᱟᱹᱜ ᱜᱮ ᱛᱟᱭᱚᱢ ᱠᱷᱚᱱ ᱜᱮ ᱜᱩᱡᱩᱜᱼᱟᱭ᱾ ᱟᱨ ᱦᱟᱱᱛᱮ ᱟᱢᱟᱜ ᱯᱷᱟᱭᱱᱟᱞ ᱥᱮᱢᱤᱥᱴᱟᱨ ᱛᱟᱦᱮᱸ ᱠᱟᱱᱟ᱾ ᱱᱚᱣᱟ ᱵᱮᱲᱟ ᱨᱮ ᱪᱮᱫ ᱪᱤᱠᱟᱹ ᱠᱮᱭᱟ ᱟᱢ ᱞᱟᱹᱭ ᱢᱮᱥᱮ? ᱢᱤᱫ ᱯᱟᱦᱴᱟ ᱨᱮ ᱫᱩᱞᱟᱹᱲᱤᱭᱟᱹ ᱟᱨ ᱢᱤᱫ ᱯᱟᱦᱴᱟ ᱨᱮ ᱡᱟᱱᱟᱢ ᱵᱟᱵᱟ ᱢᱩᱪᱟᱹᱫ᱾ ᱱᱚᱣᱟ ᱜᱮ ᱵᱟᱱᱟᱨ ᱞᱟᱹᱜᱤᱫ ᱤᱢᱯᱚᱨᱴᱮᱱᱴ ᱛᱟᱦᱮᱸ ᱠᱟᱱᱟ᱾ ᱨᱟᱡᱽᱨᱟᱱᱤ ᱠᱟᱹᱦᱱᱤ, ᱪᱮ ᱴᱩᱰᱩ ᱢᱤᱥᱨᱟ ᱫᱩᱞᱟᱹᱲ ᱠᱟᱹᱦᱱᱤ? ᱮ ᱥᱳᱦᱟᱜ᱾ ᱟᱢ ᱱᱚᱣᱟ ᱜᱮᱢ ᱵᱩᱡᱷᱟᱹᱣ ᱞᱮᱫᱟ ᱛᱚ? ᱱᱩᱭ ᱥᱳᱱᱟᱞᱤ ᱛᱮᱧ ᱯᱚᱨᱤᱥᱛᱷᱤᱛᱤ ᱯᱟᱲᱟᱣ ᱠᱟᱛᱮ ᱢᱤᱫᱴᱟᱝ ᱦᱚᱲᱢᱚ ᱵᱮᱯᱟᱨ ᱥᱟᱡᱟᱣ ᱟᱠᱟᱱᱟ᱾ ᱟᱨ ᱩᱱᱠᱩ ᱢᱟᱨᱟᱝ ᱵᱩᱨᱩ ᱡᱟᱦᱮᱨ ᱟᱭᱳ ᱴᱷᱮᱱᱤᱧ ᱱᱮᱦᱚᱨ ᱡᱚᱦᱟᱨᱚᱜᱼᱟ᱾ ᱤᱧ ᱤᱪᱪᱷᱟ ᱫᱟᱫᱟ ᱨᱮ ᱫᱚ ᱡᱟᱦᱟᱸ ᱨᱮᱜᱮ ᱛᱟᱦᱮᱱ, ᱩᱱᱤ ᱫᱚ ᱯᱟᱞᱮ ᱱᱟᱯᱟᱭ ᱨᱮᱜᱮ ᱛᱟᱦᱮᱱ ᱢᱟ, ᱱᱟᱯᱟᱭ ᱨᱮᱜᱮ ᱛᱟᱦᱮᱱ ᱢᱟ, ᱱᱟᱯᱟᱭ ᱨᱮᱜᱮ ᱛᱟᱦᱮᱱ ᱢᱟ᱾ ᱴᱤᱠᱤᱴ ᱨᱮᱱᱟᱜ ᱜᱚᱱᱚᱝ ᱠᱚᱫᱚ ᱱᱟᱦᱟᱜ VIP 120 ᱴᱟᱠᱟ, ᱥᱯᱮᱥᱟᱞ 100 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ ᱱᱟᱦᱟᱜ 80 ᱴᱟᱠᱟ ᱥᱩᱢᱩᱝ᱾ ᱛᱚᱵᱮ ᱧᱤᱫᱟᱹ ᱟᱸᱜᱟ ᱞᱮᱠᱟᱛᱮ ᱱᱟᱦᱟᱜ ᱠᱤᱱ ᱦᱤᱡᱩᱜ ᱠᱟᱱᱟ ᱡᱟᱛᱨᱟ ᱟᱭᱳ ᱟᱧᱪᱟᱨ ᱚᱯᱮᱨᱟ, ᱵᱟᱹᱬᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱱᱮᱣᱛᱟ ᱛᱟᱦᱮᱱ ᱠᱟᱱᱟ, ᱥᱟᱶᱛᱮ ᱠᱩᱞᱦᱤ ᱟᱹᱛᱩ ᱯᱟᱦᱴᱟ ᱥᱮᱫ ᱠᱷᱚᱱ ᱦᱚᱸ ᱱᱮᱣᱛᱟ ᱛᱟᱦᱮᱱ ᱠᱟᱱᱟ᱾ ᱡᱚᱛᱚ ᱠᱚᱜᱮ ᱦᱮᱡ ᱥᱮᱴᱮᱨᱚᱜ ᱢᱟ, ᱟᱵᱚ ᱱᱟᱜ ᱥᱮᱴᱮᱨ ᱵᱚᱱ ᱛᱟᱦᱮᱱ ᱠᱟᱱᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾ ᱥᱟᱶᱛᱮ ᱟᱨ ᱢᱤᱫᱴᱟᱜ ᱱᱮᱣᱛᱟ ᱜᱤᱨᱟᱹ ᱦᱚᱸᱞᱤᱧ ᱟᱹᱜᱩ ᱟᱠᱟᱫᱼᱟ, ᱡᱟᱦᱟᱱᱟᱜ ᱢᱟᱹᱞᱤ ᱠᱮᱱᱰᱚᱢ ᱰᱩᱝᱨᱤ ᱯᱟᱛᱟ ᱵᱚ ᱟᱸᱡᱚᱢ ᱟᱠᱟᱫ ᱜᱮᱭᱟ᱾ ᱟᱹᱛᱩ ᱦᱩᱭᱩᱜ ᱠᱟᱱᱟ ᱢᱟᱹᱞᱤ ᱠᱮᱱᱰᱚᱢ, ᱟᱨ ᱚᱸᱰᱮ ᱱᱟᱦᱟᱜ ᱱᱟᱭᱤᱴ ᱯᱨᱳᱜᱨᱟᱢ ᱞᱟᱜᱽᱬᱮ ᱮᱱᱮᱡ ᱢᱮᱱᱟᱜᱼᱟ 14 ᱛᱟᱹᱨᱤᱠᱷ, ᱢᱟᱱᱮ ᱱᱟᱦᱟᱜ ᱛᱮᱦᱮᱧ᱾ ᱟᱨ ᱚᱱᱟ ᱫᱚ ᱯᱷᱟᱥᱴ ᱯᱨᱟᱭᱤᱡᱽ ᱞᱮᱠᱟᱛᱮ ᱢᱮᱱᱟᱜᱼᱟ ᱯᱷᱟᱥᱴ ᱥᱮᱠᱮᱱᱰ ᱟᱞᱢᱤᱨᱟ, ᱛᱷᱟᱨᱰ ᱯᱷᱳᱨᱛᱷ ᱠᱟᱸᱥᱟ ᱜᱷᱟᱜᱽᱨᱟ, ᱯᱷᱤᱯᱛᱷ ᱥᱤᱠᱥᱛᱷ ᱢᱮᱱᱟᱜᱼᱟ ᱰᱨᱮᱥᱤᱝ ᱴᱮᱵᱩᱞ, ᱟᱨ ᱥᱮᱵᱷᱮᱱᱛᱷ ᱠᱷᱚᱱ 15 ᱫᱷᱟᱹᱨᱤᱡ ᱢᱮᱱᱟᱜᱼᱟ ᱠᱟᱸᱥᱟ ᱞᱚᱴᱟ᱾ ᱟᱨ ᱵᱟᱰᱟᱭ ᱡᱚᱝ ᱠᱟᱛᱷᱟ, ᱮᱱᱮᱡ ᱨᱮ ᱥᱮᱞᱮᱫ ᱞᱟᱹᱜᱤᱫ ᱫᱚ ᱯᱷᱨᱤ ᱜᱮᱭᱟ᱾ ᱡᱟᱦᱟᱸᱭ ᱠᱩᱲᱤ ᱵᱩᱦᱤᱱ ᱠᱚ ᱥᱚᱢᱟᱡᱽ ᱨᱮᱭᱟᱜ ᱦᱚᱨᱚᱜ ᱵᱟᱸᱫᱮ ᱠᱟᱛᱮᱫ ᱮᱱᱮᱡ ᱟᱭ, ᱩᱱᱤᱜᱮ ᱯᱨᱟᱭᱤᱡᱽ ᱨᱤᱱᱤᱡ ᱦᱚᱠᱫᱟᱨ ᱫᱚ ᱵᱮᱱᱟᱜᱼᱟ᱾ ᱛᱚᱵᱮ ᱱᱚᱣᱟ ᱫᱚ ᱛᱟᱦᱮᱸ ᱞᱮᱱᱟ ᱛᱟᱦᱮᱸᱫ ᱢᱟᱹᱞᱤ ᱠᱮᱱᱰᱚᱢ ᱟᱹᱛᱩ ᱨᱮᱱᱟᱝ, ᱟᱨ ᱰᱮᱴ ᱫᱚ ᱦᱩᱭᱩᱜ ᱠᱟᱱᱟ ᱱᱚᱰᱮᱱᱟᱜ ᱫᱚ 14 ᱛᱟᱹᱨᱤᱠᱷ, ᱫᱷᱤᱱᱟᱹᱝ ᱥᱤᱸᱜᱟᱹᱲ 9 ᱵᱟᱡᱮ ᱠᱷᱚᱱ ᱮᱦᱚᱵᱚᱜᱼᱟ᱾ ᱟᱨ ᱢᱟ ᱛᱚᱵᱮ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ, ᱟᱹᱞᱤᱧ ᱯᱟᱦᱴᱟ ᱥᱮᱫ ᱠᱷᱚᱱ ᱱᱮᱣᱛᱟ ᱛᱟᱦᱮᱱ ᱠᱟᱱᱟ, ᱥᱟᱶᱛᱮ ᱢᱟᱹᱞᱤ ᱠᱮᱱᱰᱚᱢ ᱟᱹᱛᱩ ᱯᱟᱦᱴᱟ ᱥᱮᱫ ᱠᱷᱚᱱ ᱦᱚᱸ ᱱᱮᱣᱛᱟ ᱛᱟᱦᱮᱱ ᱠᱟᱱᱟ᱾ ᱡᱚᱛᱚ ᱠᱚᱜᱮ ᱦᱮᱡ ᱥᱮᱴᱮᱨᱚᱜ ᱢᱟ ᱟᱨ ᱯᱨᱟᱭᱤᱡᱽ ᱨᱮᱱ ᱦᱚᱠᱫᱟᱨ ᱵᱚᱱ ᱵᱮᱱᱟᱜ ᱢᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱡᱚᱦᱟᱨ᱾